ᱥᱟᱹᱝᱠᱷᱤ ᱢᱟᱹᱭ, ᱱᱚᱣᱟ ᱱᱤᱪᱚᱞ ᱜᱟᱰᱟ ᱟᱲᱮ ᱨᱮ ᱛᱤᱸᱜᱩ ᱠᱟᱛᱮ ᱱᱚᱝᱠᱟ ᱫᱚ ᱪᱮᱫ ᱮᱢ ᱩᱭᱦᱟᱹᱨᱚᱜ ᱠᱟᱱᱟ? ᱪᱮᱫ ᱦᱚᱸ ᱵᱟᱝᱟ ᱥᱩᱨᱮᱥ ᱫᱟ, ᱟᱞᱟᱝᱟᱜ ᱫᱩᱯᱞᱟᱹᱲ ᱠᱟᱛᱷᱟ ᱜᱤᱧ ᱩᱭᱦᱟᱹᱨᱚᱜ ᱠᱟᱱ ᱛᱟᱦᱮᱱ᱾ ᱱᱤᱛ ᱜᱮ ᱥᱮᱱ ᱢᱚᱱᱮ ᱯᱮᱨᱮᱡ ᱡᱤᱣᱤ ᱯᱮᱨᱮᱡ ᱮᱢ ᱥᱤᱵᱤᱞᱤᱧ ᱠᱟᱱᱟ᱾ ᱯᱟᱪᱷᱮᱱ ᱛᱟᱭᱚᱢ ᱵᱤᱫᱟᱹᱞ ᱰᱟᱹᱨ ᱵᱟᱪᱷᱟᱣ ᱪᱮᱬᱮ ᱞᱮᱠᱟᱢ ᱩᱰᱟᱹᱣ ᱵᱟᱹᱜᱤᱭᱟᱹᱧᱟ᱾ ᱵᱟᱝᱟ ᱥᱟᱹᱝᱠᱷᱤ ᱵᱟᱝᱟ, ᱱᱚᱝᱠᱟᱱ ᱠᱟᱛᱷᱟ ᱫᱚ ᱟᱞᱚᱢ ᱢᱮᱱᱟ᱾ ᱥᱤᱧ ᱵᱚᱸᱜᱟ ᱢᱟᱨᱟᱝ ᱵᱩᱨᱩ ᱥᱟᱹᱠᱷᱤ ᱠᱟᱛᱮᱱ ᱟᱢ ᱫᱚ ᱠᱟᱛᱷᱟᱧ ᱮᱢ ᱟᱠᱟᱣᱟᱫ ᱢᱮᱭᱟ ᱡᱮ ᱮᱭᱟᱭ ᱡᱚᱱᱚᱢ ᱥᱟᱶ ᱥᱟᱶ ᱞᱟᱝ ᱛᱟᱦᱮᱱᱟ ᱢᱮᱱᱛᱮᱱ᱾ ᱥᱟᱹᱨᱤᱢ ᱢᱮᱱᱮᱫᱼᱟ ᱥᱩᱨᱮᱥ ᱫᱟ? ᱥᱟᱹᱨᱤᱧ ᱢᱮᱱᱮᱫᱼᱟ ᱥᱟᱹᱝᱠᱷᱤ, ᱤᱧ ᱥᱟᱹᱨᱤᱧ ᱢᱮᱱᱮᱫᱼᱟ᱾ ᱡᱩᱫᱤ ᱵᱟᱢ ᱯᱟᱹᱛᱭᱟᱹᱜ ᱠᱟᱱᱟ, ᱮᱱᱠᱷᱟᱱ ᱤᱧᱟᱹᱜ ᱠᱚᱲᱟᱢ ᱚᱨ ᱯᱟᱲᱟᱜ ᱠᱟᱛᱮᱧ ᱫᱮᱠᱷᱟᱣ ᱫᱟᱲᱮᱭᱟᱢᱟ ᱟᱢ ᱫᱚ ᱛᱤᱱᱟᱹᱜ ᱤᱧ ᱥᱤᱵᱤᱞᱟᱢᱟ ᱢᱮᱱᱛᱮᱱ᱾ ᱦᱮᱢᱟᱞ ᱵᱩᱨᱩ ᱫᱷᱟᱥᱟᱣ ᱫᱟᱲᱮᱭᱟᱜᱼᱟ, ᱚᱜᱚᱢ ᱫᱚᱨᱭᱟ ᱫᱟᱜ ᱟᱸᱡᱮᱫ ᱫᱟᱲᱮᱭᱟᱜᱼᱟ, ᱥᱮᱨᱢᱟ ᱠᱮᱪᱟᱜ ᱫᱟᱲᱮᱭᱟᱜᱼᱟ, ᱫᱷᱟᱹᱨᱛᱤ ᱯᱚᱥᱟᱜ ᱦᱩᱭ ᱫᱟᱲᱮᱭᱟᱜᱼᱟ᱾ ᱟᱢ ᱯᱟᱪᱷᱮᱢ ᱦᱤᱲᱤᱧᱤᱧᱟ, ᱮᱱᱛᱮ ᱨᱮᱦᱚᱸ ᱤᱧ ᱫᱚ ᱚᱦᱚᱜᱤᱧ ᱦᱤᱲᱤᱧ ᱫᱟᱲᱮᱭᱟᱢᱟ ᱥᱟᱹᱝᱠᱷᱤ, ᱚᱦᱚᱜᱤᱧ ᱦᱤᱲᱤᱧ ᱫᱟᱲᱮᱭᱟᱢᱟ᱾ I love you Sankhi, I really love you. I love you Suresh the, I love you. ᱢᱮᱱᱠᱷᱟᱱ ᱚᱠᱟ ᱢᱚᱱᱮ ᱪᱚ ᱩᱭᱦᱟᱹᱨ ᱦᱤᱡᱩᱜᱼᱟ ᱟᱢ ᱵᱟᱵᱟᱣᱟᱜ ᱠᱟᱛᱷᱟ᱾ ᱟᱯᱮ ᱫᱚ ᱠᱤᱥᱟᱹᱬ ᱦᱚᱲ, ᱱᱩᱱ ᱢᱟᱨᱟᱝ ᱤᱧᱡᱤᱱᱤᱭᱟᱨᱤᱝ ᱠᱚᱞᱮᱡᱽ ᱨᱮᱠᱚ ᱚᱞ ᱯᱟᱲᱦᱟᱣ ᱦᱚᱪᱚᱭᱮᱫ ᱢᱮᱭᱟ, ᱵᱷᱚᱵᱤᱥᱥᱚᱛ ᱨᱮ ᱦᱚᱲᱮᱢ ᱛᱮᱭᱟᱨᱚᱜᱼᱟ ᱢᱮᱱᱛᱮᱱ᱾ ᱵᱚᱛᱚᱨᱤᱧ ᱵᱩᱡᱷᱟᱹᱣᱟ ᱥᱟᱹᱝᱠᱷᱤ ᱢᱟᱹᱭ, ᱟᱢ ᱥᱟᱞᱟᱜ ᱡᱤᱵᱚᱱ ᱰᱟᱦᱟᱨᱤᱧ ᱛᱟᱲᱟᱢ ᱯᱟᱱᱛᱮ ᱫᱟᱲᱮᱭᱟᱜᱼᱟ ᱪᱮ ᱵᱟᱝᱟ᱾ ᱥᱩᱨᱮᱥ ᱫᱟ, ᱱᱚᱝᱠᱟ ᱫᱚ ᱪᱟᱜ ᱮᱢ ᱩᱭᱦᱟᱹᱨᱚᱜ ᱠᱟᱱᱟ? ᱟᱞᱟᱝᱟᱜ ᱫᱩᱯᱞᱟᱹᱲ ᱥᱟᱹᱜᱟᱹᱭ ᱛᱟᱞᱟᱨᱮ ᱨᱮᱸᱜᱮᱡ ᱠᱤᱥᱟᱹᱬ ᱨᱮᱱᱟᱜ ᱡᱟᱸᱜᱮ ᱫᱚ ᱪᱮᱫᱟᱜ ᱮᱢ ᱛᱤᱸᱜᱩᱭᱮᱫᱼᱟ ᱥᱩᱨᱮᱥ ᱫᱟ? ᱟᱢᱮᱢ ᱵᱟᱲᱟᱭᱟ ᱥᱩᱨᱮᱥ ᱫᱟ, ᱤᱧ ᱫᱚ ᱟᱢᱤᱧ ᱥᱤᱵᱤᱞᱟᱢᱟ᱾ ᱱᱩᱭ ᱥᱟᱹᱝᱠᱷᱤ ᱫᱚ ᱥᱤᱨᱯ ᱥᱩᱨᱮᱥ ᱫᱟ ᱞᱟᱹᱜᱤᱫ, ᱥᱤᱨᱯ ᱟᱢ ᱞᱟᱹᱜᱤᱫ ᱥᱩᱨᱮᱥ ᱫᱟ᱾ ᱤᱧ ᱫᱚ ᱠᱷᱟᱹᱞᱤ ᱟᱢᱤᱧ ᱥᱤᱵᱤᱞᱟᱢᱟ ᱟᱨ ᱡᱟᱭᱡᱩᱜᱽ ᱟᱢᱤᱡ ᱜᱟᱛᱮ ᱜᱤᱧ ᱛᱟᱦᱮᱱᱟ᱾ ᱟᱪᱪᱷᱟ, ᱴᱷᱤᱠ ᱜᱮᱭᱟ, ᱛᱮᱦᱮᱧ ᱫᱚ ᱟᱹᱰᱤ ᱜᱟᱱᱮᱢ ᱵᱤᱞᱚᱢᱮᱱᱟ᱾ ᱫᱩ, ᱛᱮᱦᱮᱧ ᱫᱚ ᱨᱩᱣᱟᱹᱲ ᱢᱮ᱾ ᱟᱨᱦᱚᱸ ᱜᱟᱯᱟ 5 ᱵᱟᱡᱮ ᱱᱚᱝᱠᱟ ᱜᱮ ᱵᱟᱨᱤᱯᱚᱫᱟ ᱵᱚᱥ ᱥᱴᱮᱱᱰ ᱨᱮᱞᱟᱝ ᱧᱟᱯᱟᱢᱟ᱾ ᱢᱟ ᱛᱚᱵᱮ, ᱛᱮᱦᱮᱧ ᱫᱚ ᱤᱱᱠᱟᱹ ᱜᱮ᱾